ᱦᱮᱞᱳ ᱜᱟᱛᱮ ᱠᱚ, ᱥᱟᱱᱟᱢ ᱠᱚ ᱡᱚᱦᱟᱨ᱾ ᱟᱨᱦᱚᱸ ᱢᱤᱫᱴᱮᱱ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱟᱞᱮ ᱫᱚ ᱛᱮᱦᱮᱧ ᱞᱮ ᱦᱮᱡ ᱞᱮᱱᱟ ᱠᱟᱹᱢᱤ ᱫᱤᱥᱚᱢ, ᱟᱨ ᱧᱮᱞ ᱫᱟᱲᱮᱭᱟᱜ ᱠᱟᱱ ᱜᱮᱭᱟ ᱯᱮ, ᱫᱩᱲᱩᱵ ᱠᱟᱱ ᱞᱮ, ᱱᱤᱛᱚᱜ ᱜᱮ ᱥᱮᱛᱟᱜ ᱠᱟᱱᱟ᱾ ᱟᱨ ᱦᱟᱱᱠᱩ ᱠᱚᱲᱟ ᱠᱚ ᱵᱟᱨ ᱯᱮ ᱦᱚᱲ ᱢᱮᱱᱟᱜ ᱞᱮᱭᱟ᱾ ᱛᱚ ᱟᱯᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ, ᱟᱹᱰᱤ ᱢᱚᱡᱽ ᱟᱹᱭᱠᱟᱹᱜᱼᱟ ᱦᱟᱸᱜ ᱛᱮᱦᱮᱧᱟᱜ ᱵᱷᱤᱰᱤᱭᱳ ᱫᱚ᱾ ᱛᱟᱠᱤ ᱧᱮᱞ ᱦᱚᱪᱚ ᱯᱮᱭᱟ ᱯᱮ ᱪᱮᱫ ᱠᱚ ᱦᱟᱸᱜ ᱵᱮᱱᱟᱜ ᱠᱟᱱᱟ ᱱᱚᱸᱰᱮ᱾ ᱰᱤᱭᱩᱴᱤ ᱫᱚ ᱟᱹᱣᱨᱤ ᱦᱟᱸᱜ ᱞᱮ, ᱰᱤᱭᱩᱴᱤ ᱨᱮᱫᱚ ᱟᱹᱣᱨᱤ ᱞᱮ ᱮᱱᱴᱨᱤᱭᱟ, ᱮᱱᱴᱨᱤ ᱵᱟᱝ ᱦᱩᱭ ᱠᱟᱱ ᱛᱟᱞᱮᱭᱟ᱾ ᱛᱚ ᱪᱟᱞᱟᱜ ᱟᱞᱮ, ᱤᱥᱠᱮ ᱵᱟᱫᱽ ᱦᱟᱸᱜ ᱩᱫᱩᱜ ᱯᱮᱭᱟ᱾ ᱟᱫᱚ ᱫᱩᱲᱩᱵ ᱵᱟᱲᱟ ᱠᱟᱱᱟᱞᱮ᱾ ᱦᱳᱭ, ᱟᱨᱦᱚᱸ ᱚᱱᱛᱮ ᱧᱮᱞ ᱛᱟᱵᱚᱱ ᱯᱮ, ᱜᱚᱴᱟ ᱜᱮ ᱵᱟᱲᱤᱭᱟ ᱜᱮᱭᱟ᱾ ᱧᱮᱞ ᱦᱚᱪᱚᱭᱮᱫ ᱯᱮ ᱚᱸᱰᱮ ᱪᱮᱫ ᱵᱮᱱᱟᱜ ᱠᱟᱱᱟ᱾ ᱥᱟᱨ ᱡᱤ, ᱢᱟᱥᱮ ᱟᱢ ᱛᱷᱚᱲᱟ ᱞᱟᱹᱭ ᱢᱮ ᱡᱟᱦᱟᱱᱟᱜ, ᱠᱚᱲᱟ ᱠᱚ ᱞᱟᱹᱭ ᱟᱠᱚ ᱢᱮ᱾ ᱤᱧ ᱦᱚᱸ ᱱᱤᱛᱚᱜ ᱫᱚ ᱵᱤᱡᱤ ᱧᱚᱜ ᱜᱮ᱾ ᱴᱷᱤᱠ ᱜᱮᱭᱟ, ᱱᱩᱭ ᱛᱷᱚᱲᱟ ᱵᱤᱡᱤ ᱨᱮ ᱢᱮᱱᱟᱭᱟ᱾ ᱟᱨ ᱤᱧᱤᱧ ᱧᱮᱞ ᱦᱚᱪᱚᱭᱮᱫ ᱯᱮᱭᱟ, ᱚᱱᱟ ᱢᱚᱴᱟ ᱢᱚᱴᱟ ᱵᱟᱨᱟᱦᱤ ᱵᱮᱱᱟᱜ ᱠᱟᱱᱟ ᱚᱸᱰᱮ ᱫᱚ᱾ ᱚᱱᱠᱟ᱾ ᱟᱨ ᱚᱱᱟ ᱜᱟᱹᱰᱤ ᱫᱚ ᱵᱟᱹᱲᱤᱡ ᱠᱟᱱᱟ ᱚᱱᱟ᱾ ᱛᱚ ᱵᱟᱹᱲᱤᱡ ᱠᱟᱱᱟ ᱯᱩᱨᱟᱹ ᱮᱨᱤᱭᱟ, ᱧᱮᱞ ᱛᱟᱵᱚᱱ ᱴᱷᱤᱠ ᱴᱷᱟᱠ ᱜᱮᱭᱟ᱾ ᱛᱚ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱢᱚᱦᱟᱨᱟᱥᱴᱨᱚ ᱯᱮ ᱦᱮᱡ ᱵᱟᱲᱟᱣ ᱠᱟᱱᱟ ᱛᱚ ᱟᱯᱮ ᱯᱮ ᱵᱟᱲᱟᱭ ᱜᱮᱭᱟ, ᱠᱟᱹᱢᱤ ᱦᱩᱭᱩᱜ ᱠᱟᱱᱟ ᱠᱟᱹᱢᱤ ᱫᱤᱥᱚᱢ ᱫᱚ᱾ ᱛᱚ ᱠᱚᱢᱮᱱᱴ ᱛᱟᱵᱚᱱ ᱯᱮ, ᱵᱷᱤᱰᱤᱭᱳ ᱞᱟᱭᱤᱠ ᱛᱟᱵᱚᱱ ᱯᱮ ᱟᱨ ᱢᱚᱡᱽ ᱢᱚᱡᱟᱜ ᱥᱮᱭᱟᱨ ᱛᱟᱵᱚᱱ ᱯᱮ ᱵᱷᱤᱰᱤᱭᱳ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱵᱷᱤᱰᱤᱭᱳ ᱧᱮᱞ ᱥᱟᱱᱟᱭᱮᱫ ᱯᱮ ᱠᱷᱟᱡ ᱛᱚ ᱠᱚᱢᱮᱱᱴ ᱛᱟᱵᱚᱱ ᱯᱮ ᱞᱟᱛᱟᱨ ᱨᱮ, ᱟᱨᱦᱚᱸ ᱟᱯᱮ ᱞᱟᱹᱜᱤᱫ ᱟᱹᱜᱩ ᱥᱮᱴᱮᱨᱟ᱾ ᱛᱚ ᱢᱟ ᱛᱚᱵᱮ ᱡᱚᱦᱟᱨ ᱜᱮ᱾ ᱛᱚ ᱜᱟᱛᱮ ᱠᱚ ᱧᱮᱞ ᱛᱟᱵᱚᱱ ᱯᱮ, ᱱᱚᱜᱼᱚ ᱱᱚᱝᱠᱟ ᱯᱩᱨᱟᱹ ᱞᱟᱹᱴᱩ ᱞᱟᱹᱴᱩ ᱵᱟᱨᱟᱦᱤ ᱵᱮᱱᱟᱜ ᱠᱟᱱᱟ, ᱢᱚᱴᱟ ᱢᱚᱴᱟ ᱡᱟᱦᱟᱸ ᱠᱩᱧ ᱠᱚᱨᱮ ᱠᱚ ᱞᱟᱜᱟᱣᱮᱫ ᱠᱟᱱᱟ ᱚᱱᱟ ᱠᱚ, ᱟᱨᱦᱚᱸ ᱟᱭᱢᱟ ᱨᱚᱠᱚᱢ ᱵᱮᱱᱟᱜ ᱠᱟᱱᱟ᱾ ᱟᱨ ᱱᱩᱭ ᱟᱵᱚᱨᱮᱱ ᱥᱴᱟᱨ ᱢᱮᱱᱟᱭ ᱛᱟᱵᱚᱱᱟ ᱥᱚᱸᱜᱮ ᱛᱮ, ᱟᱨ ᱜᱟᱹᱰᱤ ᱥᱤᱴ ᱨᱮ ᱫᱩᱲᱩᱵ ᱠᱟᱱᱟ᱾ ᱛᱚ ᱠᱟᱯᱷᱤ ᱢᱚᱡᱟ ᱟᱹᱭᱠᱟᱹᱜ ᱠᱟᱱᱟ᱾ ᱚᱨ ᱴᱷᱤᱠ ᱴᱷᱟᱠ ᱜᱮᱭᱟ ᱵᱚᱞᱮ, ᱟᱞᱮ ᱦᱚᱸ ᱯᱩᱨᱟᱹ ᱤᱱᱡᱚᱭ ᱠᱮ ᱥᱟᱛᱷ ᱢᱮᱱᱟᱜ ᱞᱮᱭᱟ᱾ ᱚᱨ ᱫᱩᱲᱩᱵ ᱵᱟᱲᱟ ᱠᱟᱱᱟᱞᱮ, ᱡᱤᱨᱟᱹᱣ ᱵᱟᱲᱟ ᱠᱟᱱᱟᱞᱮ᱾ ᱠᱟᱹᱢᱤ ᱫᱚ ᱦᱟᱸᱜ ᱵᱟᱝ ᱦᱩᱭ ᱦᱟᱛᱟᱲᱚᱜ ᱠᱟᱱᱟ ᱱᱤᱛᱚᱜ ᱫᱚ, ᱦᱩᱭᱩᱜ ᱠᱷᱟᱱ ᱫᱮᱠᱷᱟᱣ ᱟᱯᱮ ᱛᱟᱵᱚᱱᱟ᱾ ᱟᱨ ᱵᱷᱤᱰᱤᱭᱳ ᱫᱚ ᱡᱟᱫᱟ ᱥᱮ ᱡᱟᱫᱟ ᱜᱮ ᱥᱮᱭᱟᱨ ᱛᱟᱵᱚᱱ ᱯᱮ ᱚᱨ ᱞᱟᱭᱤᱠ ᱛᱟᱵᱚᱱ ᱯᱮ, ᱛᱟᱠᱤ ᱱᱚᱝᱠᱟᱱᱟᱜ ᱵᱷᱤᱰᱤᱭᱳ ᱵᱮᱱᱟᱣ ᱨᱮ ᱢᱚᱡᱽ ᱟᱹᱭᱠᱟᱹᱜᱼᱟ ᱵᱚᱞᱮ, ᱟᱯᱮ ᱥᱟᱢᱟᱝ ᱨᱮ ᱟᱹᱜᱩ ᱥᱮᱴᱮᱨ᱾ ᱟᱨ ᱱᱤᱛᱚᱜ ᱫᱚ ᱨᱩᱢ ᱥᱮᱫ ᱞᱮ ᱪᱟᱞᱟᱜ ᱠᱟᱱᱟ᱾ ᱨᱩᱢ ᱦᱟᱸᱜ ᱚᱠᱟ ᱥᱮᱫ ᱢᱮᱱᱟᱜᱼᱟ, ᱚᱱᱛᱮ ᱜᱮ ᱩᱫᱩᱜ ᱯᱮᱭᱟ᱾ ᱱᱩᱭ ᱟᱵᱚᱨᱮᱱ ᱢᱟᱫᱟᱝ ᱦᱚᱲ᱾ ᱦᱚᱲ᱾ ᱢᱟᱛᱷᱟ ᱠᱷᱟᱨᱟᱯ ᱪᱟᱵᱟᱭᱮᱱᱟ᱾ ᱩᱱᱤᱭᱟᱜ ᱢᱟᱛᱷᱟ ᱠᱷᱟᱨᱟᱯ ᱠᱟᱱ ᱛᱟᱭᱟ, ᱫᱤᱢᱟᱜᱽ ᱵᱟᱭ ᱠᱟᱹᱢᱤᱭᱮᱫ ᱠᱟᱱ ᱛᱟᱭᱟ᱾ ᱛᱚ ᱴᱷᱤᱠ ᱜᱮᱭᱟ, ᱪᱚᱞᱚ ᱧᱮᱞ ᱛᱟᱵᱚᱱ ᱯᱮ ᱱᱚᱜᱼᱚᱭ ᱵᱮᱲᱦᱟᱭ ᱛᱮ᱾ ᱯᱩᱨᱟᱹ ᱧᱩᱛ ᱜᱮ ᱧᱮᱞ ᱧᱟᱢᱚᱜ ᱠᱟᱱ ᱪᱚ ᱵᱟᱝ ᱪᱚ, ᱚᱱᱛᱮ ᱞᱮ ᱛᱟᱦᱮᱸ ᱠᱟᱱᱟ᱾ ᱢᱚᱡᱽ ᱜᱮᱭᱟ, ᱵᱟᱲᱤᱭᱟ ᱜᱮ᱾ ᱱᱚᱜᱼᱚ ᱱᱚᱣᱟ ᱥᱤᱴ ᱨᱮ ᱫᱩᱲᱩᱵ ᱠᱟᱱ ᱛᱟᱦᱮᱸ, ᱱᱚᱜᱼᱚᱭ ᱤᱧ ᱫᱩᱲᱩᱵᱚᱜ ᱠᱟᱱᱟ, ᱥᱤᱴ ᱢᱟ ᱵᱟᱭ ᱧᱮᱞᱚᱜ ᱠᱟᱱ᱾ ᱦᱟᱯᱮ ᱛᱷᱚᱲᱟᱧ ᱧᱮᱞ ᱦᱚᱪᱚᱭᱮᱫ ᱯᱮᱭᱟ ᱢᱚᱡᱽ ᱧᱚᱜ ᱛᱮ ᱞᱟᱛᱟᱨ ᱧᱚᱜ ᱠᱷᱚᱱ᱾ ᱥᱤᱴ ᱫᱚ ᱵᱟᱝ ᱧᱮᱞ ᱧᱟᱢᱚᱜ ᱠᱟᱱᱟ᱾ ᱱᱚᱜᱼᱚᱭ ᱧᱮᱞ ᱧᱟᱢ ᱠᱮᱫᱟ ᱯᱮ ᱡᱟᱹᱱᱤᱡ, ᱦᱟᱱᱛᱮ ᱪᱟᱞᱟᱣ ᱮᱱᱟ ᱯᱟᱸᱡᱟ ᱵᱤᱞᱠᱩᱞ ᱜᱮ᱾ ᱟᱨ ᱚᱸᱰᱮ ᱛᱟᱞᱮ ᱵᱟᱛᱷᱨᱩᱢ ᱵᱚᱞᱚᱭᱮᱱᱟᱭ 3 ᱱᱚᱢᱵᱚᱨ ᱨᱮ᱾ ᱟᱨ ᱨᱩᱢ ᱧᱮᱞ ᱯᱮ, ᱯᱩᱨᱟᱹ ᱢᱚᱡᱮ ᱜᱮᱭᱟ, ᱫᱚᱢᱫᱟᱨ, ᱯᱩᱨᱟᱹ ᱢᱚᱡᱽ ᱜᱮ᱾ ᱟᱨ ᱟᱞᱮᱭᱟᱜ ᱨᱩᱢ ᱫᱚ ᱠᱟᱱᱟ 8 ᱱᱚᱢᱵᱚᱨ᱾ ᱱᱚᱜᱼᱚᱭ 9 ᱱᱚᱢᱵᱚᱨ ᱦᱩᱭᱱᱟ, ᱯᱷᱤᱨ ᱱᱚᱜᱼᱚᱭ 8 ᱱᱚᱢᱵᱚᱨ᱾ ᱱᱚᱜᱼᱚᱭ ᱚᱸᱰᱮᱧ ᱵᱚᱞᱚᱜ ᱞᱟᱹᱜᱤᱫ᱾ ᱪᱮᱫ ᱯᱮ ᱪᱤᱠᱟᱹᱭᱫᱟ? ᱨᱚᱲ ᱢᱮ ᱡᱟᱦᱟᱱᱟᱜ᱾ ᱡᱚᱦᱟᱨ ᱜᱮ᱾ ᱡᱚᱦᱟᱨ ᱜᱮ᱾ ᱟᱹᱰᱤ ᱢᱚᱡᱽ ᱛᱮ ᱢᱮᱱᱟᱜ ᱞᱮᱭᱟ ᱱᱚᱰᱮ᱾ ᱧᱮᱞ ᱫᱟᱲᱮᱭᱟᱞᱮ ᱠᱟᱱᱟ ᱯᱮ᱾ ᱟᱨ ᱵᱷᱤᱰᱤᱭᱳ ᱞᱟᱭᱤᱠ ᱛᱟᱵᱚᱱ ᱯᱮ᱾ ᱟᱨ ᱠᱟᱡᱟᱠ ᱧᱮᱞ ᱛᱟᱵᱚᱱ ᱯᱮ᱾ ᱟᱨ ᱱᱩᱭ ᱫᱚ ᱟᱹᱰᱤ ᱢᱟᱨᱟᱝ ᱥᱴᱟᱨ ᱠᱟᱱ ᱛᱟᱞᱮᱭᱟ ᱮᱠᱫᱚᱢ᱾ ᱴᱷᱤᱠ ᱜᱮᱭᱟ, ᱛᱚᱵᱮ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱞᱟᱭᱤᱠ ᱥᱮᱭᱟᱨ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ᱾ ᱢᱟ ᱛᱚᱵᱮ ᱟᱨᱦᱚᱸ ᱱᱟᱣᱟᱱᱟᱜ ᱵᱷᱤᱰᱤᱭᱳ ᱟᱹᱜᱩ ᱠᱟᱛᱮ ᱥᱮᱴᱮᱨᱚᱜ ᱠᱟᱱᱟ᱾ ᱡᱚᱦᱟᱨ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱵᱷᱤᱰᱤᱭᱳ ᱧᱮᱞ ᱥᱟᱱᱟᱭᱮᱫ ᱠᱷᱟᱡ ᱛᱚ ᱠᱚᱢᱮᱱᱴ ᱛᱟᱵᱚᱱ ᱯᱮ ᱞᱟᱛᱟᱨ ᱨᱮ, ᱟᱨᱦᱚᱸ ᱟᱯᱮ ᱞᱟᱹᱜᱤᱫ ᱟᱹᱜᱩ ᱥᱮᱴᱮᱨᱟ᱾ ᱢᱟ ᱛᱚᱵᱮ ᱡᱚᱦᱟᱨ ᱜᱮ᱾